ᱣᱟᱴᱥᱮᱯ ᱜᱟᱭᱤᱥ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱟᱹᱰᱤ ᱱᱟᱯᱟᱭ ᱟᱨ ᱟᱹᱰᱤ ᱵᱮᱥ ᱜᱮᱭᱟ ᱯᱮ᱾ ᱧᱮᱞ ᱠᱟᱱᱟ, ᱤᱧ ᱦᱚᱸ ᱯᱩᱨᱟᱹ ᱪᱟᱠᱟᱪᱟᱠ ᱜᱮ ᱢᱤᱱᱟᱹᱧᱟ᱾ ᱞᱟᱭᱤᱵᱷ ᱨᱮ ᱤᱱᱠᱟᱱ ᱠᱮᱢᱮᱨᱟᱢᱮᱱ, ᱦᱟᱱᱠᱟᱱ ᱠᱮᱢᱮᱨᱟᱢᱮᱱ, ᱠᱮᱢᱮᱨᱟᱢᱮᱱ ᱫᱚ ᱧᱮᱞ ᱠᱟᱜ ᱠᱚᱣᱟ ᱯᱮ᱾ ᱛᱚ ᱡᱟᱦᱟᱸ ᱠᱮᱢᱮᱨᱟᱢᱮᱱ ᱤᱧ ᱫᱮᱠᱷᱟᱣ ᱯᱮ, ᱤᱱᱠᱟᱱ ᱠᱮᱢᱮᱨᱟᱢᱮᱱ ᱫᱚ ᱟᱯᱮ ᱯᱟᱞᱮ ᱞᱟᱭᱤᱵᱷ ᱨᱮ ᱛᱤᱥ ᱦᱚᱸ ᱵᱟᱝ ᱯᱮ ᱧᱮᱞ ᱠᱟᱜ ᱠᱚᱣᱟ ᱯᱮ᱾ ᱟᱨ ᱤᱱᱠᱟᱱ ᱠᱮᱢᱮᱨᱟᱢᱮᱱ ᱫᱚ ᱧᱮᱞ ᱞᱟᱹᱜᱤᱫ ᱛᱮ ᱟᱯᱮᱭᱟᱜ ᱵᱷᱟᱜᱽᱜᱚ ᱪᱮᱛᱟᱱ ᱨᱮ ᱰᱤᱯᱮᱱᱰ ᱦᱩᱭᱩᱜᱼᱟ᱾ ᱤᱱᱠᱟᱱ ᱠᱮᱢᱮᱨᱟᱢᱮᱱ ᱧᱟᱢ ᱞᱟᱹᱜᱤᱫ ᱫᱚ ᱟᱢ ᱦᱟᱴ ᱯᱟᱛᱟ ᱵᱟᱡᱟᱨ ᱫᱟᱬᱟᱱ ᱚᱠᱟ ᱨᱮᱦᱚᱸ ᱵᱟᱝ ᱥᱮᱱ ᱦᱩᱭᱩᱜ ᱛᱟᱢᱟ᱾ ᱯᱨᱳᱜᱨᱟᱢ ᱴᱟᱺᱰᱤ ᱥᱮᱱ ᱞᱮᱠᱷᱟᱱ ᱜᱮ ᱤᱱᱠᱟᱱ ᱠᱮᱢᱮᱨᱟᱢᱮᱱ ᱫᱚ ᱮᱵᱮᱞᱮᱵᱮᱞ ᱠᱚ ᱛᱟᱦᱮᱱᱟ᱾ ᱩᱱᱤ ᱠᱮᱢᱮᱨᱟᱢᱮᱱ ᱧᱮᱞ ᱯᱮ, ᱩᱱᱤ ᱫᱩᱲᱩᱵ ᱠᱟᱛᱮ ᱪᱮᱫ ᱡᱮ ᱠᱚᱭᱚᱜ ᱮᱜᱼᱟᱭ, ᱢᱟᱱᱮ ᱚᱠᱟ ᱴᱷᱮᱱ ᱡᱮ ᱥᱩᱴ ᱮ ᱦᱟᱛᱟᱣ ᱮᱫᱟ ᱟᱡ ᱜᱮ ᱵᱟᱰᱟᱭᱟᱭ᱾ ᱚᱠᱟ ᱴᱷᱮᱱ ᱥᱩᱴ ᱴᱟᱜ, ᱢᱟᱱᱮ ᱠᱮᱢᱮᱨᱟ ᱴᱟᱜ ᱪᱟᱞᱟᱣ ᱞᱮᱠᱷᱟᱱ ᱵᱷᱟᱹᱜᱤ ᱵᱷᱟᱵᱛᱮ ᱧᱮᱞᱚᱜᱼᱟ, ᱟᱡ ᱱᱚᱣᱟ ᱥᱩᱴ ᱦᱟᱛᱟᱣ ᱮᱫᱟᱭ᱾ ᱧᱮᱞ ᱯᱮ᱾ ᱢᱤᱭᱩᱡᱤᱠ᱾ ᱦᱟᱱᱟ ᱱᱚᱣᱟ ᱵᱟᱠᱚ ᱮᱜᱮᱨᱮᱭᱟ ᱠᱚ, ᱡᱩᱫᱤ ᱥᱟᱭᱤᱰ ᱨᱮᱱ ᱟᱡ ᱮᱸᱜᱟᱛ ᱟᱯᱟᱛ ᱛᱟᱦᱮᱱᱟᱠᱚ, ᱡᱩᱫᱤ ᱩᱱᱤ ᱠᱮᱢᱮᱨᱟᱭᱮᱫ ᱠᱚᱣᱟᱭ ᱱᱚᱝᱠᱟ, ᱡᱩᱫᱤ ᱟᱡ ᱨᱮᱱ ᱮᱸᱜᱟᱛ ᱟᱯᱟᱛ ᱦᱚᱸ ᱡᱩᱫᱤ ᱧᱮᱞᱟ ᱠᱚ, ᱪᱮᱫᱟᱜ ᱩᱱᱤ ᱫᱚ ᱵᱟᱠᱚ ᱮᱜᱮᱨᱮᱭᱟ ᱠᱚ, ᱪᱮᱫᱟᱜ ᱵᱟᱠᱚ ᱨᱚᱦᱮᱫᱮᱭᱟ ᱠᱚ? ᱛᱚ ᱵᱚᱭᱦᱟ, ᱟᱯᱮ ᱜᱮ ᱞᱟᱹᱭ ᱯᱮ, ᱪᱮᱫ ᱩᱱᱤ ᱵᱟᱨᱮ ᱛᱮᱫᱚ ᱪᱮᱫ ᱮᱢ ᱞᱟᱹᱭᱟ? ᱟᱨ ᱠᱮᱢᱮᱨᱟᱢᱮᱱ ᱢᱟ ᱧᱮᱞ ᱠᱮᱫᱮᱭᱟ ᱯᱮ, ᱛᱚᱵᱮ ᱩᱱᱤ ᱠᱷᱚᱱ ᱟᱨᱚ ᱢᱟᱱᱮ ᱢᱟᱞᱴᱤ ᱴᱮᱞᱮᱱᱴᱮᱰ ᱠᱮᱢᱮᱨᱟᱢᱮᱱ ᱤᱧ ᱟᱹᱜᱩ ᱟᱯᱮ ᱠᱟᱱᱟ᱾ ᱵᱟᱨᱮ ᱛᱮᱫᱚ ᱪᱮᱫ ᱯᱮ ᱞᱟᱹᱭᱟ ᱯᱮ? ᱚᱱᱠᱟᱱ ᱴᱮᱞᱮᱱᱴᱮᱰ ᱚᱠᱟ ᱠᱷᱚᱱᱟᱜ ᱧᱟᱢ ᱠᱟᱫᱟ ᱠᱚ? ᱭᱟ, ᱯᱨᱳᱜᱨᱟᱢ ᱴᱟᱺᱰᱤ ᱥᱮᱱ ᱞᱮᱠᱷᱟᱱ ᱜᱮ ᱤᱱᱠᱟᱱ ᱴᱮᱞᱮᱱᱴᱮᱰ ᱦᱚᱲ ᱠᱚᱢ ᱧᱟᱢ ᱠᱚᱣᱟ ᱥᱮ, ᱢᱟᱱᱮ ᱢᱚᱱᱮ ᱡᱤᱣᱤ ᱠᱷᱩᱥᱤ ᱛᱮᱜᱮ ᱨᱟᱹᱥᱠᱟᱹ ᱪᱟᱵᱟᱜᱼᱟ᱾ ᱛᱚ ᱤᱱᱠᱟᱱ ᱴᱮᱞᱮᱱᱴᱮᱰ ᱦᱚᱲᱟᱜ ᱡᱩᱫᱤ ᱵᱷᱤᱰᱤᱭᱳ ᱠᱚᱢ ᱧᱮᱞᱟ ᱥᱮ, ᱱᱤᱡᱮ ᱜᱮ ᱫᱚᱱ ᱥᱟᱱᱟ ᱢᱮᱭᱟ᱾ ᱤᱧ ᱦᱚᱸ ᱥᱟᱞᱟ ᱱᱚᱝᱠᱟ ᱠᱮᱢᱮᱨᱟᱢᱮᱱ ᱡᱩᱫᱤ ᱛᱟᱦᱮᱸ ᱠᱚᱜᱼᱟ ᱥᱟᱞᱟ, ᱢᱟᱱᱮ ᱚᱠᱚᱭ ᱮᱱᱮᱡ ᱟᱠᱚ ᱱᱩᱠᱩ ᱦᱚᱲ ᱦᱚᱭᱛᱳ ᱵᱟᱠᱚ ᱠᱚᱭᱚᱜ ᱠᱚᱣᱟ ᱠᱚ, ᱚᱠᱚᱭ ᱠᱮᱢᱮᱨᱟᱢᱮᱱ ᱮᱫ ᱠᱚ ᱥᱟᱞᱟ ᱱᱩᱠᱩ ᱜᱮ ᱦᱟᱞᱮ ᱥᱟᱞᱟ ᱪᱮᱫ ᱠᱮᱢᱮᱨᱟᱭ ᱫᱟᱭᱟ, ᱢᱟᱱᱮ ᱚᱵᱟᱜ ᱠᱟᱛᱮ ᱜᱤᱛᱤᱡ ᱠᱟᱛᱮ ᱛᱟᱵᱮᱨ ᱠᱟᱛᱮ ᱱᱚᱝᱠᱟ ᱴᱮᱞᱮᱱᱴᱮᱰ ᱦᱚᱲ ᱫᱚ ᱤᱧ ᱡᱟᱦᱟᱱᱟᱜ ᱵᱟᱹᱲᱤᱡ ᱤᱧ ᱞᱟᱹᱭ ᱠᱮᱫᱟ? ᱮᱠᱫᱚᱢ ᱛᱟᱨᱟᱨᱮ ᱥᱟᱹᱨᱤᱢ ᱞᱟᱹᱭ ᱠᱮᱫᱟ᱾ ᱤᱱᱠᱟᱹᱱᱟᱜ ᱨᱟᱠᱟᱵ ᱫᱚ ᱡᱚᱛᱚ ᱦᱚᱲ ᱵᱟᱠᱚ ᱫᱟᱲᱮᱭᱟᱜᱼᱟ ᱠᱚ, ᱟᱨ ᱤᱱᱠᱟᱹᱱᱟᱜ ᱨᱟᱠᱟᱵ ᱞᱟᱹᱜᱤᱫ ᱫᱚ ᱟᱢ ᱯᱨᱳᱜᱨᱟᱢ ᱠᱷᱚᱱᱟᱜ ᱤᱱᱠᱟᱹᱱ ᱠᱮᱢᱮᱨᱟᱢᱮᱱ ᱵᱷᱟᱲᱟ ᱠᱟᱛᱮ ᱟᱹᱜᱩᱭ ᱛᱟᱢᱟ, ᱛᱚᱵᱮ ᱟᱢ ᱤᱱᱠᱟᱹᱱ ᱠᱮᱢᱮᱨᱟᱢᱮᱱ ᱨᱮᱱᱟᱜ ᱵᱷᱤᱰᱤᱭᱳ ᱠᱚᱢ ᱧᱮᱞ ᱧᱟᱢᱟ᱾ ᱡᱟᱦᱟᱸ ᱜᱮ ᱦᱩᱭ ᱟᱠᱟᱱ ᱜᱮ, ᱚᱱᱠᱟᱱ ᱠᱮᱢᱮᱨᱟᱢᱮᱱ ᱠᱟᱛᱮ ᱢᱤᱫᱴᱮᱱ ᱜᱮ ᱯᱷᱟᱭᱫᱟ, ᱟᱹᱰᱤ ᱢᱟᱥᱛᱤ ᱟᱨ ᱟᱹᱰᱤ ᱤᱱᱡᱚᱭ ᱧᱟᱢᱚᱜᱼᱟ᱾ ᱢᱟᱱᱮ ᱜᱤᱛᱤᱡ ᱜᱤᱛᱤᱡ ᱮᱢ ᱠᱮᱢᱮᱨᱟᱭᱟ ᱟᱨ ᱪᱮᱫ ᱠᱚ ᱯᱟᱞᱮᱫ ᱞᱟᱛᱟᱨ ᱠᱷᱚᱱᱟᱜ ᱵᱷᱟᱹᱜᱤ ᱵᱷᱟᱹᱜᱤ ᱦᱚᱭᱛᱳ ᱡᱤᱱᱤᱥ ᱠᱚ ᱧᱮᱞ ᱧᱟᱢᱚᱜ ᱠᱟᱱᱟ, ᱚᱱᱟ ᱠᱷᱟᱹᱛᱤᱨ ᱛᱮ ᱦᱚᱭᱛᱳ ᱚᱱᱠᱟ ᱠᱟᱛᱮ ᱠᱮᱢᱮᱨᱟ ᱞᱮᱠᱷᱟᱱ ᱦᱚᱭᱛᱳ ᱵᱷᱟᱹᱜᱤ ᱵᱷᱟᱹᱜᱤ ᱠᱳᱣᱟᱞᱤᱴᱤ ᱚᱰᱤᱭᱮᱱᱥ ᱠᱚ, ᱟᱠᱚᱨᱮᱱ ᱥᱟᱵᱥᱠᱨᱟᱭᱵᱟᱨ, ᱟᱠᱚᱨᱮᱱ ᱵᱷᱤᱭᱩᱣᱟᱨᱥ ᱠᱚ ᱞᱟᱹᱜᱤᱫ ᱵᱷᱟᱹᱜᱤ ᱵᱷᱟᱹᱜᱤ ᱠᱚᱱᱴᱮᱱᱴ ᱟᱹᱜᱩᱭᱟᱠᱚ᱾ ᱚᱱᱟ ᱠᱷᱟᱹᱛᱤᱨ ᱛᱮ ᱦᱚᱭᱛᱳ ᱤᱱᱵᱤᱞᱴ ᱠᱮᱢᱮᱨᱟ ᱫᱟᱲᱮᱭᱟᱜ ᱠᱟᱱᱟ ᱠᱚ, ᱚᱠᱚᱭ ᱵᱟᱰᱟᱭᱟ ᱠᱤ ᱡᱟᱱᱮ ᱟᱨᱚ ᱪᱮᱫ ᱠᱚ ᱦᱚᱭᱛᱳ ᱧᱮᱞᱮᱫᱼᱟ ᱠᱚ, ᱟᱨᱚ ᱦᱚᱭᱛᱳ ᱱᱚᱝᱠᱟ ᱠᱟᱛᱮ ᱥᱩᱴ ᱦᱟᱛᱟᱣ ᱞᱮᱠᱷᱟᱱ ᱟᱹᱰᱤ ᱱᱟᱯᱟᱭᱚᱜᱼᱟ ᱟᱨ ᱟᱹᱰᱤ ᱵᱮᱥᱚᱜᱼᱟ᱾ ᱦᱩᱭᱩᱜᱼᱟ, ᱚᱠᱚᱭ ᱵᱟ ᱠᱮᱢᱮᱨᱟ ᱨᱟᱠᱟᱵ ᱩᱱᱤ ᱜᱮ ᱮᱠᱢᱟᱛᱨᱚ ᱵᱟᱰᱟᱭᱟ ᱩᱱᱤ ᱪᱮᱫᱠᱟ ᱱᱚᱝᱠᱟ ᱯᱚᱡᱤᱥᱚᱱ ᱛᱮ ᱦᱟᱱᱠᱟ ᱯᱚᱡᱤᱥᱚᱱ ᱛᱮ, ᱢᱟᱱᱮ ᱪᱮᱛᱟᱱ ᱥᱮᱫ ᱠᱟᱴᱟ ᱠᱟᱛᱮ ᱞᱟᱛᱟᱨ ᱥᱮᱫ ᱠᱟᱴᱟ ᱠᱟᱛᱮ ᱜᱤᱛᱤᱡ ᱠᱟᱛᱮ, ᱢᱟᱱᱮ ᱟᱭᱢᱟ ᱨᱚᱠᱚᱢ ᱠᱟᱛᱮ ᱜᱮ ᱵᱷᱤᱰᱤᱭᱳ ᱠᱚ ᱦᱟᱛᱟᱣ ᱫᱟᱠᱚ᱾ ᱟᱨ ᱛᱚᱵᱮ ᱡᱟᱦᱟᱸ ᱠᱟᱱ ᱜᱮ, ᱚᱱᱟ ᱵᱟᱨᱮᱛᱮ ᱟᱹᱰᱤ ᱟᱭᱢᱟ ᱤᱭᱩᱴᱩᱵᱟᱨ ᱜᱮ ᱟᱹᱰᱤ ᱨᱚᱠᱚᱢ ᱠᱟᱛᱷᱟ ᱠᱚ ᱨᱚᱲᱟ ᱠᱚ, ᱡᱟᱦᱟᱸᱭ ᱠᱚ ᱨᱳᱥᱴᱟᱨ ᱵᱷᱤᱰᱤᱭᱳ ᱠᱚ ᱵᱮᱱᱟᱣ ᱜᱮᱭᱟ ᱠᱚ, ᱱᱚᱣᱟ ᱵᱟᱨᱮᱛᱮ ᱟᱹᱰᱤ ᱟᱭᱢᱟ ᱨᱚᱠᱚᱢ ᱜᱮ ᱟᱠᱚᱣᱟᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱭᱢᱟ ᱠᱟᱛᱷᱟ ᱜᱮ ᱥᱮᱭᱟᱨ ᱜᱮᱭᱟ ᱠᱚ᱾ ᱛᱚ ᱱᱚᱣᱟ ᱠᱟᱛᱷᱟ ᱠᱚᱫᱚ ᱚᱠᱚᱭ ᱦᱚᱸ ᱵᱟᱯᱮ ᱟᱸᱡᱚᱢᱟ ᱯᱮ ᱵᱟᱰᱟᱭᱮᱱ, ᱟᱨ ᱚᱠᱚᱭ ᱡᱮᱨᱚᱠᱚᱢ ᱫᱟᱲᱮᱭᱟᱜᱼᱟ ᱩᱱᱤ ᱚᱱᱠᱟ ᱠᱚᱨᱟᱭᱟᱭ᱾ ᱚᱱᱟ ᱜᱮ ᱦᱩᱭᱮᱱ, ᱱᱚᱣᱟ ᱵᱷᱤᱰᱤᱭᱳ ᱫᱚ ᱚᱱᱞᱤ ᱮᱱᱴᱟᱨᱴᱮᱱᱢᱮᱱᱴ ᱞᱟᱹᱜᱤᱫ ᱜᱮ ᱵᱮᱱᱟᱣ ᱦᱩᱭ ᱠᱟᱱᱟ᱾ ᱛᱚ ᱡᱟᱦᱟᱸᱭᱟᱜ ᱢᱚᱱᱮ ᱟᱹᱲᱤᱥ ᱞᱟᱹᱜᱤᱫ ᱫᱚ ᱵᱟᱝ ᱵᱷᱤᱰᱤᱭᱳ ᱦᱩᱭ ᱠᱟᱱᱟ᱾ ᱟᱨ ᱵᱷᱤᱰᱤᱭᱳ ᱨᱮ ᱡᱩᱫᱤ ᱵᱟᱹᱲᱤᱡ ᱠᱟᱛᱷᱟ ᱠᱚᱧ ᱥᱮᱭᱟᱨ ᱟᱠᱟᱫᱟ, ᱛᱟᱦᱚᱞᱮ ᱤᱧ ᱟᱯᱮ ᱨᱮᱱ ᱯᱷᱨᱮᱱᱰ ᱢᱮᱫ ᱛᱮ